ᱱᱤᱛᱚᱜ ᱚᱱᱟ ᱯᱚᱠᱲᱤ ᱫᱚ ᱪᱷᱟᱠᱟᱣ ᱞᱟᱹᱜᱤᱫ ᱵᱟᱭᱜᱚᱱ ᱢᱟ ᱦᱩᱭ ᱟᱠᱟᱱᱟ᱾ ᱫᱮᱠᱷᱟ ᱱᱚᱛᱮ ᱧᱚᱜ ᱢᱮ, ᱵᱟᱭᱜᱚᱱ ᱠᱚ ᱧᱮᱞ ᱧᱚᱜ ᱞᱟᱹᱜᱤᱫ ᱦᱩᱭ ᱟᱠᱟᱱᱟ ᱪᱮ ᱵᱟᱝ, ᱵᱟᱠᱷᱟᱱ ᱵᱟᱠᱚ ᱯᱟᱹᱛᱭᱟᱹᱜ ᱱᱟᱦᱟᱜ᱾ ᱵᱟᱭᱜᱚᱱ ᱦᱩᱭ ᱟᱠᱟᱱᱟ ᱛᱚ ᱵᱟᱝ, ᱱᱚᱜᱼᱚᱭ ᱛᱟᱨᱟ ᱵᱟᱭᱜᱚᱱ ᱫᱚ ᱱᱟᱦᱟᱜ ᱦᱩᱭ ᱟᱠᱟᱱᱟ᱾ ᱛᱚᱵᱮ ᱩᱱᱤ ᱥᱯᱮᱥᱟᱞ ᱵᱷᱤᱭᱩᱣᱟᱨᱥ ᱱᱟᱦᱟᱜ ᱩᱱᱠᱤᱱ ᱦᱚᱸᱵᱤᱱ ᱧᱮᱞ ᱧᱚᱜ ᱠᱚᱣᱟ, ᱵᱟᱭᱜᱚᱱ ᱫᱚ ᱦᱩᱭ ᱪᱟᱵᱟ ᱟᱠᱟᱱᱟ ᱛᱟᱨᱟ᱾ ᱟᱨ ᱱᱤᱛᱚᱜ ᱫᱚ ᱯᱚᱠᱲᱤ, ᱯᱚᱠᱲᱤᱭᱟᱜ ᱠᱚᱞᱤᱧ ᱱᱚᱜᱼᱚᱭ ᱛᱟᱨᱟ ᱯᱚᱠᱲᱤ ᱫᱚ, ᱯᱚᱠᱲᱤ ᱫᱚ ᱚᱱᱟ ᱥᱤᱯᱤ ᱡᱩᱛ ᱟᱠᱟᱫᱼᱟᱭ᱾ ᱱᱚᱜᱼᱚ ᱱᱟ ᱯᱚᱠᱟᱭᱮᱫᱼᱟ ᱱᱟᱦᱟᱜ, ᱱᱚᱛᱮ ᱧᱮᱞ ᱧᱚᱜ ᱯᱮ ᱪᱮᱫ ᱞᱮᱠᱟᱭ ᱯᱚᱠᱟᱭᱮᱫᱼᱟ ᱚᱱᱮ᱾ ᱯᱚᱠᱲᱤ ᱵᱮᱱᱟᱣ ᱟᱞᱮ ᱠᱟᱱᱟ᱾ ᱟᱨ ᱠᱟᱹᱴᱤᱡ ᱵᱟᱢ ᱠᱷᱟᱸᱡᱚ ᱠᱮᱫᱟ ᱥᱮ? ᱚᱱᱮ ᱛᱟᱨᱟ ᱛᱮᱭᱟᱨ ᱠᱟᱱᱟᱭ ᱯᱚᱠᱲᱤ᱾ ᱯᱚᱠᱲᱤ ᱦᱚᱸ ᱪᱟᱹᱞᱩ ᱟᱠᱟᱱᱟ᱾ ᱢᱟᱱᱮ ᱛᱮᱦᱮᱧ ᱮᱱᱟᱝ ᱱᱟᱜ ᱚᱱᱠᱟ ᱫᱚ ᱪᱷᱩᱴᱤ ᱞᱮᱠᱟᱧ ᱵᱩᱡᱷᱟᱹᱣᱮᱫᱼᱟ, ᱡᱟᱦᱳ ᱛᱮᱦᱮᱧ ᱫᱚ ᱪᱷᱩᱴᱤ ᱨᱮᱫᱚ ᱢᱟᱱᱮ ᱪᱷᱩᱴᱤ ᱢᱟᱱᱮ ᱜᱩᱛᱤ ᱠᱚᱲᱟ ᱦᱚᱲ ᱛᱮᱦᱮᱧ ᱢᱤᱫ ᱫᱤᱱ ᱨᱮ, ᱢᱤᱫ ᱫᱤᱱ ᱦᱚᱸ ᱠᱤᱥᱟᱹᱬᱮ ᱤᱭᱟᱹ ᱧᱚᱜ ᱦᱚᱪᱚ ᱟᱢᱟᱭ, ᱟᱨᱟᱢ ᱧᱚᱜ ᱦᱚᱪᱚ ᱟᱢᱟᱭ᱾ ᱟᱫᱚ ᱛᱮᱦᱮᱧ ᱫᱚ ᱱᱚᱝᱠᱟ ᱵᱮᱥ ᱞᱮᱠᱟ ᱠᱚ ᱠᱷᱩᱣᱟᱹᱣᱤᱧ ᱠᱟᱱᱟ᱾ ᱜᱩᱛᱤ ᱠᱚᱲᱟ ᱦᱚᱲ ᱢᱟ ᱚᱠᱟ ᱥᱤᱭᱳᱜ ᱵᱟᱢ ᱜᱟᱱᱟ, ᱪᱮᱫ ᱵᱟᱢ ᱜᱟᱱᱟ, ᱮᱱᱠᱷᱟᱱ ᱢᱟᱠᱚ ᱮᱜᱮᱨ ᱢᱮᱭᱟ ᱠᱚ, ᱪᱮᱠᱟ ᱠᱟᱢᱟ ᱠᱚ, ᱚᱱᱟ ᱨᱮᱱᱟᱜ ᱡᱤᱣᱤ ᱨᱟᱲᱮᱡ ᱨᱮᱱᱟᱜ ᱛᱮᱦᱮᱧ ᱫᱚᱠᱚ ᱛᱮᱭᱟᱨ ᱧᱚᱜ ᱠᱟᱱᱟ᱾ ᱛᱮᱭᱟᱨ ᱠᱟᱱᱟᱞᱮ ᱛᱮᱦᱮᱧ ᱫᱚ ᱟᱹᱰᱤ ᱡᱳᱨᱥᱳᱨ ᱞᱮ ᱪᱷᱩᱴᱟᱹᱣ ᱟᱠᱟᱱᱟ ᱮᱱᱟᱝ ᱠᱷᱚᱱᱟᱜ ᱱᱟᱦᱟᱜ᱾ ᱚᱱᱟ ᱡᱟᱹᱯᱤᱫ ᱞᱮᱭᱟᱹᱧ, ᱡᱟᱹᱯᱤᱫ ᱠᱷᱚᱱᱟᱜ ᱠᱚ ᱴᱷᱮᱞᱟᱣ ᱵᱮᱨᱮᱫ ᱠᱤᱫᱤᱧᱟ᱾ ᱚᱱᱠᱟ ᱠᱟᱛᱮ ᱠᱚ ᱛᱮᱭᱟᱨᱮᱜᱼᱟ᱾ ᱢᱟᱱᱮ, ᱟᱫᱚ ᱡᱚᱡᱚᱢ ᱞᱟᱹᱜᱤᱫ ᱠᱷᱟᱱ ᱫᱚ ᱤᱧ ᱟᱹᱰᱤ ᱦᱚᱨᱚᱵᱚᱨᱚᱧ ᱵᱮᱨᱮᱫ ᱮᱱᱟ, ᱡᱟᱦᱟᱸ ᱞᱮᱠᱟ ᱠᱚ ᱢᱮᱛᱟᱫ ᱞᱤᱧᱟ ᱵᱚᱱ ᱛᱮᱭᱟᱨᱟ, ᱡᱚᱢᱟᱵᱚᱱ᱾ ᱵᱟᱵᱟ ᱨᱮ, ᱟᱞᱚᱢ ᱢᱮᱱᱟ, ᱡᱟᱦᱟᱸᱭ ᱧᱮᱞ ᱠᱤᱧ ᱠᱷᱟᱱ ᱩᱱᱟᱹᱜ ᱦᱚᱸ ᱚᱱᱠᱟᱭ ᱞᱟᱸᱫᱟ ᱠᱮᱫ, ᱠᱷᱟᱹᱞᱤ ᱚᱱᱟ ᱜᱤᱫᱽᱨᱟᱹ ᱞᱮᱠᱟᱧ ᱫᱟᱹᱲ ᱵᱮᱨᱮᱫ ᱮᱱ ᱫᱚ ᱤᱧ ᱦᱚᱸ᱾ ᱥᱤᱫᱷᱟᱹ ᱦᱚᱨᱚᱵᱚᱨᱚ ᱢᱮᱫ ᱦᱚᱧ ᱟᱹᱨᱩᱵ ᱞᱮᱱᱟ ᱪᱮ ᱵᱟᱝᱟ, ᱵᱮᱥ ᱞᱮᱠᱟ ᱫᱟᱜ ᱩᱠᱩᱨᱤᱡ ᱚᱠᱟᱨᱮ ᱪᱤᱠᱟ ᱟᱠᱟᱫᱼᱟ᱾ ᱫᱟᱹᱲ ᱦᱮᱡ ᱟᱠᱟᱱᱟᱹᱧ ᱤᱧ ᱦᱚᱸ ᱢᱮᱛᱟᱢᱟ᱾ ᱡᱚᱢ ᱞᱟᱹᱜᱤᱫ ᱛᱮᱢᱟ᱾ ᱯᱚᱠᱲᱤ ᱛᱮᱭᱟᱨ ᱥᱟᱞᱟᱜ ᱛᱮ ᱟᱨᱦᱚᱸ ᱢᱤᱫᱴᱤᱡ ᱱᱟᱦᱟᱜ ᱪᱮᱫ ᱪᱚ ᱛᱮᱭᱟᱨ ᱞᱟᱹᱜᱤᱫ ᱮ ᱢᱮᱱᱮᱫᱼᱟ, ᱦᱟᱯᱮ᱾ ᱟᱨᱦᱚᱸ ᱢᱤᱫᱴᱤᱡ ᱱᱟᱦᱟᱜ ᱛᱮᱭᱟᱨ ᱟᱞᱮ ᱞᱟᱹᱜᱤᱫ᱾ ᱚᱱᱟ ᱜᱮ ᱱᱟᱦᱟᱜ ᱚᱠᱟ ᱨᱮᱰᱤ ᱦᱚᱴᱚ ᱠᱟᱜ ᱱᱚᱜᱼᱚᱭ ᱪᱮᱫ ᱠᱚ ᱢᱮᱛᱟᱜᱼᱟ, ᱱᱚᱜᱼᱚᱭ ᱢᱤᱫᱴᱤᱡ, ᱱᱚᱜᱼᱚᱭ ᱱᱚᱣᱟ᱾ ᱟᱨᱦᱚᱸ ᱱᱟᱦᱟᱜ ᱟᱭ ᱱᱚᱣᱟ ᱦᱮᱸ ᱩᱞᱴᱟᱹ ᱛᱤᱧ ᱫᱮᱠᱷᱟᱣ ᱟᱯᱮ ᱠᱟᱱᱟ᱾ ᱥᱚᱡᱷᱮ ᱛᱮ ᱱᱚᱜᱼᱚᱭ ᱠᱟᱱᱟ᱾ ᱱᱚᱜᱼᱚᱭ ᱱᱚᱣᱟ ᱨᱮ᱾ ᱱᱚᱰᱮ ᱱᱟᱦᱟᱜ ᱵᱷᱤᱛᱨᱤ ᱨᱮ ᱥᱟᱵᱚᱜᱼᱟ, ᱱᱚᱜᱼᱚᱭ ᱱᱚᱣᱟ ᱵᱟᱨᱭᱟ ᱠᱟᱱᱟ ᱟᱨᱦᱚᱸ ᱛᱮᱭᱟᱨ ᱞᱟᱹᱜᱤᱫ᱾ ᱱᱚᱜᱼᱚᱭ ᱱᱚᱝᱠᱟ ᱨᱮᱰᱤ ᱟᱠᱟᱱᱟ᱾ ᱟᱫᱚᱧ ᱠᱩᱞᱤᱭᱮ ᱠᱟᱱᱟ, "ᱱᱚᱣᱟ ᱫᱚ ᱱᱟᱦᱟᱜ ᱪᱮᱫ ᱮᱢ ᱛᱮᱭᱟᱨᱟ?" "ᱦᱟᱯᱮ ᱢᱮᱱᱮᱫᱼᱟ, ᱞᱟᱹᱭᱟᱢᱟᱹᱧ ᱱᱟᱦᱟᱜ ᱛᱟᱭᱚᱢ ᱛᱮ᱾" ᱢᱟᱲᱟᱝ ᱨᱮᱦᱚᱸ ᱵᱟᱭ ᱞᱟᱹᱭᱟᱹᱧ ᱠᱟᱱᱟ ᱢᱮᱱᱠᱷᱟᱱ᱾ ᱤᱥᱤᱱ ᱫᱚ ᱱᱟᱦᱟᱜ ᱵᱮᱥ ᱞᱮᱠᱟ ᱜᱮ ᱤᱥᱤᱱ ᱦᱚᱪᱚᱭ ᱢᱮ, ᱦᱳᱭ᱾ ᱤᱥᱤᱱᱚᱜ ᱠᱟᱱᱟ᱾ ᱟᱹᱰᱤ ᱦᱚᱲ ᱱᱟᱜ ᱵᱚᱱ ᱦᱟᱹᱴᱤᱧ ᱟᱠᱚᱣᱟ ᱵᱟᱠᱷᱟᱱ᱾ ᱵᱟᱠᱷᱟᱱ ᱚᱠᱚᱭ ᱠᱚ ᱪᱟᱠᱷᱟ ᱞᱮᱠᱷᱟᱱ ᱱᱟᱜ ᱠᱚ ᱫᱩᱥᱟᱹᱣᱟ ᱛᱟᱢ᱾ ᱦᱩᱭᱩᱜ ᱠᱟᱱᱟ ᱪᱮ ᱵᱟᱝᱟ? ᱟᱫᱚ ᱟᱨᱦᱚᱸ ᱠᱚ ᱢᱤᱛᱟᱹᱧ ᱠᱟᱱᱟ, ᱞᱟᱸᱫᱟ ᱥᱟᱱᱟᱢᱟ, ᱥᱟᱞᱟ ᱞᱟᱸᱫᱟ᱾ ᱢᱤᱛᱟᱹᱧ ᱠᱟᱱᱟ, "ᱟᱯᱮ ᱠᱚᱲᱟ ᱫᱚ ᱪᱮᱫ ᱡᱚᱡᱚᱢ ᱜᱮᱥᱮ ᱩᱨᱩ ᱥᱩᱨᱩ? ᱪᱮᱫ ᱵᱮᱱᱟᱣ ᱯᱮ ᱫᱤᱥᱟᱹ ᱡᱚᱝᱟᱜᱼᱟ ᱪᱮ ᱯᱮ ᱴᱷᱤᱠᱟᱹᱭᱟ? ᱡᱚᱡᱚᱢ ᱜᱮ ᱩᱨᱩ ᱥᱩᱨᱩ᱾" ᱟᱨᱮ ᱥᱟᱞᱟᱧ ᱢᱮᱱᱮᱫᱼᱟ, ᱢᱟ ᱵᱟᱹᱲᱤ ᱢᱩᱥᱠᱤᱞ ᱠᱟᱛᱷᱟ ᱮᱸᱜᱟᱛᱮ᱾ ᱟᱢᱟᱜ ᱴᱟᱰᱮ ᱛᱩᱫ ᱠᱟᱛᱮ ᱟᱹᱜᱩᱭ ᱢᱮ, ᱦᱟᱸᱰᱮ ᱤᱭᱟᱹ ᱨᱮ, ᱥᱤᱛᱩᱝ ᱨᱮ, ᱞᱚᱞᱚ ᱨᱮ᱾ ᱟᱨ ᱚᱸᱰᱮ ᱠᱚ ᱤᱭᱟᱹ ᱢᱮᱭᱟ, ᱩᱱᱠᱩ ᱥᱤᱭᱳᱜ ᱰᱟᱹᱝᱨᱤ ᱦᱤᱥᱟᱹᱵ, ᱦᱟᱱᱛᱮ ᱫᱟᱞ ᱢᱮᱭᱟᱭ, ᱱᱟᱛᱮ ᱫᱟᱞ ᱢᱮᱭᱟᱭ᱾ ᱪᱟᱨᱱᱟᱣ ᱟᱛᱮ ᱠᱚ ᱤᱭᱟᱹ ᱢᱮᱭᱟ, ᱟᱨ ᱟᱯᱮ ᱫᱚᱠᱚ ᱢᱮᱛᱟᱢᱟ, ᱟᱯᱮ ᱫᱚ ᱡᱚᱡᱚᱢ ᱜᱮ᱾ ᱢᱟᱛᱚ ᱥᱟᱞᱟᱧ ᱢᱮᱱᱮᱫᱼᱟ, ᱮᱸᱜᱟᱛᱮ, ᱡᱟ ᱢᱚᱨᱤᱜᱚᱞᱟ ᱢᱚᱨᱥᱚᱧ ᱢᱮᱱᱮᱫᱼᱟᱹᱧ᱾ ଏଠି ᱱᱤᱛᱚᱜ ᱮᱠᱫᱚᱢ ᱤᱭᱟᱹ ᱦᱩᱭ ᱯᱷᱞᱚᱯ ᱦᱩᱭ ᱜᱮᱞᱟ, ᱯᱤᱠᱪᱟᱨ ᱯᱷᱞᱚᱯ ᱦᱩᱭ ᱜᱮᱞᱟᱧ ᱢᱮᱛᱟᱣ ᱠᱟᱱᱟ᱾ ᱱᱚᱰᱮ ᱜᱮᱛᱚ ᱯᱤᱠᱪᱟᱨ ᱢᱟ ᱛᱤᱧ ᱯᱮ ᱢᱟᱨ ᱠᱮᱜᱼᱟ ᱟᱨ ᱯᱤᱠᱪᱟᱨ ᱯᱷᱞᱚᱯ ᱮᱱᱟ ᱟᱨ ᱡᱚᱡᱚᱢ ᱜᱮᱯᱮ ᱢᱤᱛᱟᱹᱧ ᱠᱟᱹᱱᱟᱹᱧ ᱢᱮᱛᱟᱣ ᱠᱟᱱᱟ᱾ ᱟᱨ ᱚᱱᱟ ᱦᱚᱸ ᱠᱟᱹᱴᱤᱡ ᱞᱟᱹᱭ ᱧᱚᱜ ᱟᱹᱧ ᱯᱮ ᱱᱟᱜ᱾ ᱟᱫᱚ ᱤᱧ ᱫᱚ ᱠᱷᱟᱹᱞᱤ ᱡᱚᱡᱚᱢ ᱡᱚᱢ ᱵᱩᱥᱩᱵ ᱜᱮ ᱢᱤᱱᱟᱹᱧᱟ ᱪᱮ? ᱟᱨ ᱵᱟᱝ, ᱜᱚᱲᱚ ᱫᱚ ᱵᱟᱹᱧ ᱜᱚᱲᱚ ᱠᱟᱱᱟ, ᱚᱱᱟ ᱪᱤᱠᱟᱹ ᱥᱮᱱᱥ ᱛᱮ ᱪᱚ ᱢᱤᱛᱟᱹᱧ ᱠᱟᱱ, ᱤᱭᱟᱹ, ᱟᱯᱮ ᱫᱚ ᱠᱷᱟᱹᱞᱤ ᱡᱚᱢ ᱵᱩᱥᱩᱵ ᱜᱮ, ᱚᱱᱟ ᱦᱚᱸ ᱵᱟᱭ ᱨᱚᱲᱚᱜᱚᱜᱼᱟ᱾ ᱟᱨ ᱯᱚᱠᱲᱤ ᱦᱚᱸ ᱨᱮᱰᱤ᱾ ᱱᱤᱛᱚᱜ ᱫᱚ ᱱᱟᱜ ᱟᱨᱦᱚᱸ ᱮᱴᱟᱜᱟᱜ ᱛᱮᱭᱟᱨ ᱞᱟᱹᱜᱤᱫ ᱱᱟᱜ ᱟᱨ ᱚᱱᱟ ᱦᱚᱸ ᱧᱮᱞᱟ᱾ ᱦᱚᱸ, ᱱᱚᱜᱼᱚᱭ ᱛᱚᱨᱟ ᱱᱚᱣᱟ ᱛᱮ ᱱᱟᱜ ᱢᱮᱛᱟᱧ ᱠᱟᱱ ᱛᱟᱦᱮᱱᱟ ᱪᱮ ᱱᱟᱣᱟ ᱡᱤᱱᱤᱥ ᱤᱧ ᱛᱮᱭᱟᱨᱟ᱾ ᱱᱚᱣᱟ ᱢᱟ ᱦᱟᱱᱮ ᱡᱟ ᱟᱹᱞᱩ ᱵᱮᱱᱟᱣ᱾ ᱦᱚᱲ ᱫᱚ ᱟᱹᱞᱩ ᱫᱚᱠᱚ ᱩᱛᱩᱭᱟ, ᱟᱡ ᱫᱚ ᱦᱟᱱᱮ ᱜᱮ ᱱᱚᱜᱼᱚ ᱱᱚᱝᱠᱟ ᱠᱟᱛᱮ ᱦᱟᱱᱮ ᱛᱮᱭᱟᱨ ᱟᱞᱮ ᱠᱟᱱᱟᱭ᱾ ᱢᱟ ᱪᱮᱫ ᱞᱮᱠᱟ? ᱟᱫᱚ ᱱᱟᱜ ᱞᱮ ᱡᱚᱢᱟ, ᱦᱟᱯᱮ ᱧᱮᱞ ᱞᱮᱜᱮ᱾ ᱱᱚᱜᱼᱚ ᱱᱚᱛᱮ ᱜᱟᱥᱟᱣᱮᱫᱼᱟᱭ, ᱚᱱᱮ ᱚᱱᱟ ᱨᱮ ᱜᱟᱥᱟᱣᱮᱫᱼᱟᱭ᱾ ᱱᱚᱣᱟ ᱫᱚ ᱨᱟᱛ ᱡᱚᱠᱷᱚᱡ ᱱᱚᱰᱮ ᱢᱤᱱᱟ ᱵᱟᱡᱟᱨ ᱞᱟᱜᱟᱣ ᱞᱮᱱ ᱛᱟᱦᱮᱱᱚᱜ, ᱚᱸᱰᱮ ᱞᱮ ᱠᱤᱨᱤᱧ ᱟᱠᱟᱫᱼᱟ ᱢᱤᱱᱟ ᱵᱟᱡᱟᱨ ᱨᱮ᱾ ᱟᱫᱚ ᱩᱱ ᱡᱚᱠᱷᱚᱡ ᱫᱚ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱱᱟ ᱪᱮᱫ ᱪᱤᱠᱟᱹ ᱦᱟᱸᱜ ᱠᱤᱨᱤᱧᱮᱜᱼᱟᱭ ᱛᱟᱞᱮ᱾ ᱢᱤᱛᱟᱹᱧ ᱠᱟᱱᱟᱭ, "ᱱᱚᱣᱟᱢ ᱤᱭᱟᱹᱭᱟ, ᱚᱱᱮ ᱚᱱᱠᱟ, ᱚᱱᱮ, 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 ᱚᱱᱮ ᱚᱱᱠᱟ, ᱚᱱᱮ ᱚᱱᱠᱟ ᱛᱮᱭᱟᱨᱮᱜᱼᱟ᱾ ᱪᱮᱫ ᱠᱚ ᱢᱮᱱᱟ? ᱟᱹᱞᱩ ᱨᱮᱱᱟᱜ ᱱᱚᱣᱟ ᱫᱚ ᱦᱟᱸᱜ, ᱟᱹᱞᱩ᱾ ᱱᱚᱣᱟ ᱫᱚ ᱱᱟᱜ ᱤᱭᱟᱹ, ᱪᱮᱫ ᱪᱤᱯᱥ, ᱟᱹᱞᱩ ᱪᱤᱯᱥ ᱮ ᱢᱮᱱᱮᱫᱼᱟ, ᱟᱹᱞᱩ ᱪᱤᱯᱥ᱾ ᱚᱱᱟ ᱠᱩᱨᱠᱩᱨᱮᱧ ᱢᱮᱛᱟ ᱯᱮ ᱠᱟᱱᱟ, ᱠᱩᱨᱠᱩᱨᱮ ᱫᱚᱧ ᱮᱲᱮᱭᱮᱫ ᱯᱮᱭᱟ, ᱪᱤᱯᱥ ᱱᱚᱣᱟ ᱫᱚ᱾ ᱯᱩᱨᱟᱹᱯᱩᱨᱤ ᱨᱮᱰᱤ ᱱᱚᱣᱟ ᱦᱚᱸ᱾ ᱦᱚᱸ᱾ ᱢᱟ ᱛᱚᱵᱮ ᱟᱫᱚ ᱦᱟᱸᱜ ᱵᱚᱱ ᱡᱚᱢᱟ ᱡᱚᱛᱚ ᱦᱚᱲ᱾ ᱡᱚᱢ ᱡᱚᱠᱷᱚᱱ ᱦᱟᱸᱜ ᱱᱚᱣᱟ ᱫᱚ ᱨᱮᱰᱤᱭᱮᱱᱟ, ᱡᱚᱢ ᱞᱟᱹᱜᱤᱫ ᱵᱚᱱ ᱨᱮᱰᱤᱜᱼᱟ, ᱦᱮᱸ ᱵᱟᱝ? ᱡᱚᱢᱟᱜ ᱠᱚᱫᱚ ᱨᱮᱰᱤᱭᱮᱱᱟ, ᱡᱚᱛᱚ ᱱᱟᱜ ᱞᱮ ᱨᱮᱰᱤ ᱠᱮᱜᱼᱟ᱾ ᱱᱚᱰᱮ ᱜᱮ ᱢᱮᱱᱟᱜᱼᱟ ᱱᱚᱜᱼᱚᱭ ᱠᱚ ᱯᱚᱠᱚᱲᱤ, ᱵᱟᱭᱜᱚᱱᱤ, ᱟᱨ ᱱᱟᱜ ᱱᱚᱰᱮ ᱱᱚᱜᱼᱚᱭ ᱛᱚᱨᱟ ᱪᱤᱯᱥ ᱠᱚ᱾ ᱟᱫᱚ ᱢᱟᱲᱟᱝ ᱛᱮ ᱵᱟᱨᱭᱟ ᱮᱱᱟᱱᱤᱧ ᱢᱮᱛᱟᱫ ᱯᱮ ᱛᱟᱦᱮᱱ, ᱵᱟᱨᱭᱟ ᱛᱟᱞᱮ ᱥᱯᱮᱥᱟᱞ ᱵᱷᱤᱭᱩᱣᱟᱨᱥ ᱢᱮᱱᱟᱜ ᱠᱤᱱᱟ᱾ ᱩᱱᱠᱤᱱ ᱵᱟᱠᱷᱨᱟ ᱢᱟᱲᱟᱝ ᱤᱧ ᱮᱢᱟ ᱠᱤᱱ ᱜᱮ ᱵᱟᱨᱭᱟ ᱛᱤ ᱛᱮ ᱵᱟᱨ ᱦᱚᱲ ᱥᱟᱵ ᱠᱟᱛᱮ᱾ ᱱᱚᱣᱟ ᱫᱚ ᱥᱩᱨᱚᱡᱽ, ᱥᱩᱨᱚᱡᱽ ᱱᱟᱦᱟᱜ ᱩᱱᱤ ᱛᱟᱞᱮ ᱟᱹᱰᱤ ᱢᱟᱨᱟᱝ ᱥᱯᱮᱥᱟᱞ ᱵᱷᱤᱭᱩᱣᱟᱨᱥ ᱠᱟᱱᱟᱭ, ᱟᱹᱰᱤ ᱦᱟᱲᱟᱢ ᱫᱷᱟᱨᱟ ᱧᱚᱜ ᱟᱭ, ᱥᱯᱮᱥᱟᱞ ᱵᱷᱤᱭᱩᱣᱟᱨ ᱦᱟᱲᱟᱢ ᱫᱷᱟᱨᱟ ᱠᱟᱱᱟ, ᱚᱱᱟ ᱪᱤᱠᱟ ᱢᱟᱲᱟᱝ ᱩᱱᱠᱤᱱ ᱢᱮᱱᱟᱜ᱾ ᱱᱚᱣᱟ ᱫᱚ ᱥᱩᱨᱚᱡᱽ ᱟᱨ ᱱᱚᱣᱟ ᱫᱚ ᱨᱚᱥᱢᱤ᱾ ᱥᱩᱨᱚᱡᱽ ᱨᱚᱥᱢᱤ, ᱥᱩᱨᱚᱡᱽ ᱨᱚᱥᱢᱤ, ᱥᱩᱨᱚᱡᱽ ᱨᱚᱥᱢᱤ, ᱩᱱᱠᱤᱱ ᱵᱟᱨ ᱦᱚᱲ ᱵᱟᱠᱷᱨᱟ᱾ ᱮᱱᱠᱷᱟᱱ ᱩᱱᱠᱤᱱ ᱦᱟᱲᱟᱢ ᱦᱚᱲ ᱠᱟᱱᱟ ᱠᱤᱱ, ᱚᱱᱟ ᱪᱤᱠᱟ ᱩᱱᱠᱤᱱ ᱫᱚ ᱮᱱᱠᱷᱟᱱ ᱢᱟᱲᱟᱝ ᱟᱨ ᱢᱤᱫᱴᱤᱡ ᱢᱮᱱᱟᱭᱟ ᱛᱚ, ᱩᱱᱤ ᱫᱚ ᱟᱫᱚ ᱜᱤᱫᱽᱨᱟᱹ ᱫᱷᱟᱨᱟ ᱧᱚᱜ ᱜᱮᱭᱟ᱾ ᱛᱟᱦᱞᱮ ᱩᱱᱤ ᱱᱤᱭᱟᱹ ᱵᱟᱨᱥᱤᱧ ᱢᱟᱱᱮ ᱰᱟᱴᱟ ᱠᱚ ᱪᱚᱣᱟᱜ ᱟᱠᱟᱫ, ᱮᱱᱠᱷᱟᱱ ᱩᱱᱤ ᱵᱟᱭ ᱡᱚᱢ ᱫᱟᱲᱮᱭᱟᱜᱼᱟ, ᱮᱱᱠᱷᱟᱱ ᱩᱱᱤ ᱫᱚ ᱵᱟᱞᱮ ᱮᱢᱟᱭᱟ᱾ ᱮᱱᱠᱷᱟᱱ ᱟᱫᱚ ᱱᱩᱠᱤᱱ ᱜᱮ, ᱱᱩᱠᱤᱱ ᱦᱟᱲᱟᱢ ᱦᱚᱲ, ᱱᱩᱠᱤᱱ ᱠᱤᱱ ᱡᱚᱢ ᱠᱟᱜ ᱢᱟ᱾ ᱟᱨ ᱱᱚᱣᱟ ᱯᱚᱠᱲᱤ ᱦᱚᱸ ᱠᱟᱹᱴᱤᱡ, ᱦᱟᱯᱮ, ᱯᱚᱠᱲᱤ ᱦᱚᱸ ᱱᱚᱜᱼᱚᱭ, ᱯᱚᱠᱲᱤ᱾ ᱟᱨ ᱱᱚᱣᱟ ᱫᱚ ᱡᱚᱛᱚᱧ ᱮᱢᱟ ᱠᱤᱱᱟ ᱱᱚᱝᱠᱟ ᱜᱮ, ᱱᱚᱣᱟ ᱫᱚ ᱡᱚᱛᱚ ᱠᱤᱱ ᱡᱚᱢ ᱠᱟᱜ ᱢᱟ᱾ ᱟᱨ ᱡᱚᱛᱚ ᱦᱚᱲ ᱜᱮ ᱦᱟᱹᱴᱤᱧ ᱟᱠᱚ ᱵᱤᱱ, ᱦᱳᱭ᱾ ᱟᱹᱵᱤᱱ ᱥᱩᱢᱩᱝ ᱫᱚ ᱟᱞᱚᱵᱤᱱ ᱡᱚᱢᱟ, ᱟᱹᱵᱤᱱ ᱱᱟᱜ ᱥᱟᱞᱟᱜ ᱱᱟᱜ ᱢᱮᱱᱟᱜ ᱠᱚᱣᱟ ᱚᱠᱚᱭ ᱠᱚ, ᱩᱱᱠᱩ ᱦᱚᱸ ᱮᱢᱟ ᱠᱚᱵᱤᱱ, ᱦᱳᱭ ᱪᱮ? ᱟᱨ ᱟᱞᱮ ᱦᱚᱸᱞᱮ ᱡᱚᱢ ᱞᱮᱜᱮ, ᱟᱞᱮ ᱦᱚᱸᱞᱮ ᱡᱚᱢ ᱞᱮᱜᱮ, ᱡᱚᱢ ᱞᱮᱜᱮ᱾ ᱟᱫᱚ ᱡᱚᱛᱚ ᱦᱚᱲ ᱢᱤᱫ ᱫᱷᱟᱣ ᱛᱮᱵᱚᱱ ᱡᱚᱢ ᱠᱷᱟᱱ ᱫᱚ ᱟᱨᱚ ᱦᱚᱲ ᱠᱚᱠᱚ ᱟᱥᱚᱜᱼᱟ, ᱚᱠᱚᱭ ᱦᱚᱸ ᱵᱟᱵᱚᱱ ᱮᱢᱟ ᱠᱚᱣᱟ᱾ ᱚᱱᱟ ᱪᱤᱠᱟᱹ ᱟᱫᱚ ᱟᱞᱮ ᱦᱚᱸᱞᱮ ᱡᱚᱢ ᱞᱮᱜᱮ᱾